ᱠᱟᱱᱟ ᱡᱷᱟᱲᱠᱷᱚᱸᱰ ᱨᱟᱡᱽ ᱨᱮ ᱥᱤᱪᱪᱷᱟ ᱨᱮᱭᱟᱜ ᱡᱟᱦᱟᱸ ᱵᱩᱱᱤᱭᱟᱫᱤ ᱠᱟᱱᱟ, ᱵᱩᱱᱤᱭᱟᱫᱤ ᱥᱛᱚᱢᱵᱷ ᱢᱟᱱᱮ ᱢᱚᱡᱽᱵᱩᱛ ᱨᱮᱱᱟᱝ ᱟᱹᱞᱤᱧ ᱟᱹᱰᱤ ᱞᱚᱜᱚᱱ ᱦᱟᱸᱜ ᱱᱤᱛᱚᱝ ᱥᱚᱢᱤᱠᱥᱟ ᱵᱳᱭᱴᱷᱚᱠ ᱜᱟᱯᱟ ᱞᱤᱧ ᱫᱚᱦᱚ ᱟᱠᱟᱫᱼᱟ᱾ ᱜᱟᱯᱟ ᱵᱳᱭᱴᱷᱚᱠ ᱨᱮᱜᱮ ᱪᱮᱫ ᱞᱮᱠᱟᱨᱮ ᱱᱚᱣᱟ ᱨᱟᱡᱽ ᱨᱮᱱᱟᱝ ᱥᱤᱪᱪᱷᱟ ᱨᱮᱱᱟᱜ ᱵᱩᱱᱤᱭᱟᱫ ᱵᱚ ᱢᱚᱡᱽᱵᱩᱛᱟ, ᱚᱱᱟ ᱨᱮᱱᱟᱝ ᱜᱟᱯᱟ ᱱᱟᱦᱟᱜ ᱞᱤᱧ ᱜᱟᱯᱟᱞᱢᱟᱨᱟᱣᱟ᱾ ᱡᱚᱛᱚ ᱠᱚᱜᱮ ᱡᱚᱦᱟᱨ, ᱯᱟᱥᱱᱟ ᱚᱯᱷᱤᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱯᱟᱞ ᱢᱟᱨᱟᱜᱼᱟ ᱡᱟᱦᱟᱸ ᱫᱚ ᱡᱷᱟᱲᱠᱷᱚᱸᱰ ᱥᱚᱨᱠᱟᱨ ᱨᱮ ᱥᱤᱪᱪᱷᱟ ᱢᱚᱱᱛᱨᱤ ᱞᱮᱠᱟᱛᱮ ᱠᱚ ᱵᱟᱪᱷᱱᱟᱣ ᱠᱟᱫᱮ, ᱡᱟᱦᱟᱸ ᱫᱚ ᱡᱟᱢᱥᱮᱫᱽᱯᱩᱨ ᱠᱚᱞᱦᱟᱱ ᱠᱷᱚᱱ ᱠᱤᱱ ᱦᱤᱡᱩᱜ ᱠᱟᱱ, ᱯᱩᱨᱵᱤ ᱥᱤᱝᱵᱷᱩᱢ ᱠᱷᱚᱱ, ᱟᱨ ᱜᱷᱟᱴᱥᱤᱞᱟ ᱵᱤᱫᱷᱟᱱ ᱥᱚᱵᱷᱟ ᱠᱷᱚᱱ ᱠᱤᱱ ᱡᱤᱛᱠᱟᱹᱨ ᱟᱠᱟᱱ ᱨᱟᱢᱫᱟᱥ ᱥᱚᱨᱮᱱ ᱜᱚᱢᱠᱮ ᱛᱟᱹᱠᱤᱱ᱾ ᱩᱱᱠᱤᱱ ᱛᱮᱦᱮᱧ ᱡᱟᱦᱟᱸ ᱫᱚ ᱵᱤᱫᱷᱟᱱ ᱥᱚᱵᱷᱟ ᱠᱷᱚᱱ ᱩᱰᱩᱠ ᱠᱟᱛᱮ ᱟᱵᱚ ᱥᱟᱱᱛᱟᱲ ᱵᱷᱟᱥᱟ ᱛᱮᱠᱤᱱ ᱵᱟᱠᱷᱮᱲ ᱟᱠᱟᱫ, ᱡᱟᱦᱟᱸ ᱫᱚ ᱩᱱᱠᱤᱱ ᱠᱩᱞᱤ ᱠᱮᱫ ᱠᱤᱱᱟᱭ ᱥᱩᱨᱮᱱᱫᱨᱚ ᱜᱚᱢᱠᱮ, ᱟᱨ ᱠᱤᱱ ᱞᱟᱹᱭ ᱠᱮᱜᱼᱟ ᱡᱮ ᱡᱟᱦᱟᱸ ᱟᱵᱚᱣᱟᱜ ᱟᱭᱳ ᱟᱲᱟᱝ ᱦᱮᱱᱟᱜ ᱟᱠᱟᱫᱼᱟ, ᱚᱞ ᱪᱤᱠᱤ ᱥᱟᱶᱛᱮ ᱢᱩᱱᱰᱟᱨᱤ, ᱥᱟᱱᱛᱟᱞᱤ ᱠᱚ, ᱡᱟᱦᱟᱸ ᱛᱤᱱᱟᱹᱜ ᱜᱮ ᱪᱷᱮᱛᱨᱤᱭᱚ ᱵᱷᱟᱥᱟ ᱦᱮᱱᱟᱜ ᱟᱠᱟᱫ, ᱡᱚᱛᱚ ᱜᱮ ᱠᱮᱡᱤ ᱠᱷᱚᱱ ᱯᱤᱡᱤ ᱛᱮᱠᱚ ᱯᱟᱲᱦᱟᱜ ᱪᱟᱹᱞᱩᱜᱼᱟ᱾ ᱱᱚᱣᱟ ᱩᱱᱠᱤᱱ ᱟᱹᱰᱤ ᱡᱳᱨ ᱠᱤᱱ ᱪᱷᱩᱴᱟᱹᱣ ᱠᱟᱱᱟ ᱟᱨ ᱞᱟᱹᱭ ᱠᱮᱜᱼᱟ ᱠᱤᱱ᱾ ᱫᱮᱞᱟ ᱮᱱᱠᱷᱟᱱ ᱩᱱᱤᱭᱟᱜ ᱠᱟᱛᱷᱟ ᱜᱮᱵᱚᱱ ᱟᱸᱡᱚᱢᱟ, ᱪᱮᱫ ᱠᱤᱱ ᱞᱟᱹᱭ ᱥᱚᱫᱚᱨ ᱠᱮᱜᱼᱟ᱾ ᱫᱮᱞᱟ ᱮᱱᱠᱷᱟᱱ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ, ᱤᱱᱟᱹ ᱠᱷᱟᱱ ᱵᱚᱱ ᱵᱟᱲᱟᱭ ᱫᱟᱲᱮᱭᱟᱜᱼᱟ ᱡᱮ ᱟᱵᱚ ᱛᱟᱞᱟ ᱠᱷᱚᱱ ᱜᱮ ᱢᱤᱫᱴᱮᱡ ᱢᱚᱱᱛᱨᱤ ᱵᱮᱱᱟᱣ ᱟᱠᱟᱱ, ᱥᱤᱪᱪᱷᱟ ᱢᱚᱱᱛᱨᱤ, ᱩᱱᱠᱤᱱ ᱟᱵᱚ ᱠᱚ ᱞᱟᱹᱜᱤᱫ ᱪᱮᱫ ᱠᱚᱠᱤᱱ ᱠᱟᱹᱢᱤᱭᱟ, ᱪᱮᱫ ᱠᱚᱠᱤᱱ ᱞᱟᱹᱭ ᱥᱚᱫᱚᱨ ᱠᱮᱜᱼᱟ᱾ ᱫᱮᱞᱟ ᱮᱱᱠᱷᱟᱱ ᱵᱚᱱ ᱮᱦᱚᱵ ᱞᱮᱜᱮ ᱵᱷᱤᱰᱤᱭᱳ᱾ ᱟᱹᱞᱤᱧ ᱞᱟᱦᱟ ᱛᱮᱫᱚ ᱱᱚᱣᱟ ᱞᱤᱧ ᱢᱮᱱᱟ ᱡᱮ ᱯᱩᱨᱟᱹ ᱡᱷᱟᱲᱠᱷᱚᱸᱰ ᱨᱟᱡᱽ ᱨᱮ ᱥᱤᱪᱪᱷᱟ ᱨᱮᱭᱟᱜ ᱡᱟᱦᱟᱸ ᱵᱩᱱᱤᱭᱟᱫᱤ ᱠᱟᱱᱟ, ᱵᱩᱱᱤᱭᱟᱫᱤ ᱥᱛᱚᱢᱵᱷ ᱢᱟᱱᱮ ᱢᱚᱡᱽᱵᱩᱛ ᱨᱮᱱᱟᱝ ᱟᱹᱞᱤᱧ ᱟᱹᱰᱤ ᱞᱚᱜᱚᱱ ᱦᱟᱸᱜ ᱱᱤᱛᱚᱝ ᱥᱚᱢᱤᱠᱥᱟ ᱵᱳᱭᱴᱷᱚᱠ ᱜᱟᱯᱟ ᱞᱤᱧ ᱫᱚᱦᱚ ᱟᱠᱟᱫᱼᱟ᱾ ᱜᱟᱯᱟ ᱵᱳᱭᱴᱷᱚᱠ ᱨᱮᱜᱮ ᱪᱮᱫ ᱞᱮᱠᱟᱨᱮ ᱱᱚᱣᱟ ᱨᱟᱡᱽ ᱨᱮᱱᱟᱝ ᱥᱤᱪᱪᱷᱟ ᱨᱮᱱᱟᱜ ᱵᱩᱱᱤᱭᱟᱫ ᱵᱚ ᱢᱚᱡᱽᱵᱩᱛᱟ, ᱚᱱᱟ ᱨᱮᱱᱟᱝ ᱜᱟᱯᱟ ᱱᱟᱦᱟᱜ ᱞᱤᱧ ᱜᱟᱯᱟᱞᱢᱟᱨᱟᱣᱟ᱾ ᱟᱨ ᱚᱱᱟ ᱯᱚᱨᱮ ᱯᱩᱨᱟᱹ ᱨᱟᱡᱽ ᱨᱮᱱᱟᱝ ᱡᱟᱦᱟᱸ ᱟᱵᱚᱣᱟᱜ ᱪᱷᱮᱛᱨᱤ ᱵᱷᱟᱥᱟ ᱨᱮᱱᱟᱜ ᱡᱟᱦᱟᱸ ᱥᱚᱨᱠᱟᱨ ᱟᱞᱮ ᱱᱤᱨᱱᱚᱭ ᱦᱚᱸᱞᱮ ᱦᱟᱛᱟᱣ ᱠᱟᱫᱟ, ᱡᱚᱛᱚ ᱪᱷᱮᱛᱨᱤ ᱵᱷᱟᱥᱟ ᱛᱮ ᱯᱟᱲᱦᱟᱣ ᱦᱩᱭᱩᱜᱼᱟ᱾ ᱚᱱᱟ ᱞᱟᱹᱜᱤᱫ ᱚᱱᱟ ᱨᱮᱱᱟᱝ ᱦᱚᱸ ᱟᱹᱞᱤᱧ ᱜᱟᱯᱟ ᱥᱚᱢᱤᱠᱥᱟ ᱵᱮᱴᱷᱮᱠ ᱨᱮ ᱟᱹᱞᱤᱧ ᱡᱮᱞᱮᱠᱟ ᱟᱹᱰᱤ ᱫᱤᱱ ᱠᱷᱚᱱ ᱠᱚ ᱢᱮᱱᱫᱟ ᱡᱮ ᱪᱷᱮᱛᱨᱤ ᱵᱷᱟᱥᱟ ᱚᱠᱟ ᱫᱚ ᱢᱚᱛᱞᱚᱵ ᱴᱨᱟᱭᱵᱟᱞ ᱞᱮᱝᱜᱩᱭᱮᱡᱽ ᱠᱟᱱ ᱟᱨ ᱥᱟᱱᱛᱟᱞᱤ ᱠᱟᱱ, ᱥᱟᱱᱛᱟᱞᱤ ᱪᱷᱮᱛᱨᱚ ᱨᱮ ᱥᱟᱱᱛᱟᱞᱤ, ᱛᱚ ᱚᱱᱟ ᱪᱮᱫ ᱱᱚᱣᱟ ᱥᱚᱨᱠᱟᱨ ᱨᱮ ᱧᱮᱞ ᱧᱟᱢᱚᱜᱼᱟ? ᱮᱠᱫᱚᱢ ᱧᱮᱞ ᱧᱟᱢᱚᱜᱼᱟ, ᱟᱹᱰᱤ ᱞᱚᱜᱚᱱ ᱧᱮᱞ ᱧᱟᱢᱚᱜᱼᱟ᱾ ᱢᱚᱦᱟᱥᱚᱭ ᱠᱚ ᱵᱟᱹᱱᱩᱜ ᱠᱚᱣᱟ ᱥᱟᱱᱛᱟᱞᱤ ᱨᱮᱱ? ᱚᱱᱟ ᱨᱮ ᱡᱚᱛᱚ ᱟᱹᱞᱤᱧ ᱛᱮᱭᱟᱨ ᱟᱹᱞᱤᱧ ᱥᱮ ᱱᱟᱜ᱾ ᱦᱮᱸ᱾ ᱚᱱᱟ ᱪᱮᱫ ᱞᱮᱠᱟᱨᱮ, ᱚᱱᱟᱞᱤᱧ ᱢᱮᱱ ᱠᱮᱫ, ᱥᱤᱪᱪᱷᱟ ᱨᱮ ᱢᱟᱱᱮ ᱵᱩᱱᱤᱭᱟᱫᱤ ᱥᱛᱚᱢᱵᱷ ᱪᱮᱫ ᱞᱮᱠᱟᱨᱮ ᱢᱚᱡᱽᱵᱩᱛᱚᱜᱼᱟ? ᱵᱩᱱᱤᱭᱟᱫᱤ ᱥᱛᱚᱢᱵᱷ ᱨᱮ ᱞᱟᱦᱟᱛᱮ ᱱᱚᱣᱟ ᱞᱤᱧ ᱢᱮᱱ ᱮᱫᱟ ᱡᱮ ᱪᱷᱮᱛᱨᱤᱭᱚ ᱪᱟᱦᱮ ᱥᱟᱱᱛᱟᱞ ᱦᱩᱭᱩᱜ, ᱦᱚ ᱦᱩᱭᱩᱜ, ᱢᱩᱱᱰᱟ ᱦᱩᱭᱩᱜ, ᱠᱚᱞ ᱦᱩᱭᱩᱜ, ᱡᱮᱢᱚᱱ 1 ᱥᱮᱨᱢᱟ, ᱡᱟᱱᱟᱢ ᱛᱚᱨᱟ ᱠᱷᱚᱱ 1 ᱥᱮᱨᱢᱟ ᱯᱚᱨᱮ ᱠᱷᱚᱱ ᱥᱠᱩᱞ ᱠᱚ ᱪᱟᱞᱟᱜᱼᱟ, ᱩᱱ ᱠᱷᱚᱱ ᱜᱮ ᱟᱡ ᱢᱟᱱᱮ ᱢᱟᱛᱨᱤ ᱵᱷᱟᱥᱟ ᱨᱮ ᱡᱮᱢᱚᱱ ᱨᱚᱲ ᱫᱟᱲᱮᱭᱟᱜ ᱢᱟᱭ, ᱚᱞ ᱫᱟᱲᱮᱭᱟᱜ ᱢᱟᱭ, ᱟᱭᱳ ᱟᱲᱟᱝ ᱛᱮ ᱨᱚᱲ ᱫᱟᱲᱮᱭᱟᱜ ᱢᱟᱭ, ᱯᱟᱲᱦᱟᱣ ᱫᱟᱲᱮᱭᱟᱜ ᱢᱟᱭ, ᱚᱸᱰᱮ ᱠᱷᱚᱱ ᱟᱹᱞᱤᱧ ᱞᱤᱧ ᱮᱦᱚᱵᱟ ᱱᱟᱜ᱾ ᱡᱚᱛᱚ ᱵᱷᱟᱥᱟ ᱛᱮᱜᱮ, ᱥᱟᱱᱛᱟᱞᱤ, ᱠᱩᱲᱢᱟᱞᱤ, ᱢᱩᱱᱰᱟᱨᱤ, ᱦᱳ᱾ ᱛᱟᱯᱚᱨᱮ ᱮᱴᱟᱜ ᱡᱟᱦᱟᱸ ᱜᱮ ᱥᱚᱨᱠᱟᱨᱟᱜ ᱤᱭᱟᱹ ᱢᱮᱱᱟᱜᱼᱟ, ᱥᱟᱵᱡᱮᱠᱴ, ᱚᱱᱟ ᱢᱟ ᱯᱟᱲᱦᱟᱣ ᱦᱮᱱᱟᱜ ᱜᱮᱭᱟ, ᱦᱩᱭᱩᱜ ᱜᱮᱭᱟ᱾ ᱢᱤᱫᱴᱮᱡ ᱢᱟᱲᱟᱝ ᱠᱟᱛᱷᱟ ᱟᱨᱦᱚᱸ ᱥᱟᱱᱛᱟᱞ ᱥᱚᱢᱟᱡᱽ ᱥᱮᱫ ᱠᱷᱚᱱ ᱢᱮᱱᱟᱜᱼᱟ ᱡᱮ ᱥᱟᱱᱛᱟᱞᱤ ᱫᱚ ᱯᱨᱚᱛᱷᱚᱢ ᱨᱟᱡᱽ ᱵᱷᱟᱥᱟ ᱡᱷᱟᱲᱠᱷᱚᱸᱰ ᱨᱮᱭᱟᱜ ᱦᱩᱭᱩᱜ ᱫᱚᱨᱠᱟᱨ ᱠᱟᱱᱟ᱾ ᱟᱵᱮᱱᱟᱜ ᱪᱮᱫ? ᱱᱚᱣᱟ ᱫᱚ ᱯᱚᱞᱤᱥᱤ ᱢᱮᱴᱟᱨ ᱠᱟᱱᱟ᱾ ᱯᱚᱞᱤᱥᱤ ᱢᱮᱴᱟᱨ ᱠᱟᱱᱟ᱾ ᱨᱟᱡᱽᱵᱷᱟᱥᱟ, ᱱᱚᱣᱟ ᱫᱚ ᱥᱚᱝᱵᱤᱫᱷᱟᱱ ᱨᱮᱭᱟᱜ ᱤᱭᱟᱹ ᱨᱮ ᱢᱮᱱᱟᱜᱼᱟ᱾ ᱨᱟᱡᱽᱵᱷᱟᱥᱟ ᱫᱚ ᱟᱹᱞᱤᱧᱟᱜ ᱦᱤᱥᱟᱹᱵ ᱛᱮ, ᱟᱹᱞᱤᱧᱟᱜ ᱩᱭᱦᱟᱹᱨ ᱛᱮ, ᱡᱟᱦᱟᱸ ᱨᱮ ᱡᱚᱠᱷᱚᱱ ᱵᱷᱟᱨᱚᱛ ᱡᱚᱠᱷᱚᱱ ᱯᱷᱩᱨᱜᱟᱹᱞ ᱮᱱᱟ, ᱟᱡᱟᱫ ᱮᱱᱟ, ᱩᱱ ᱥᱚᱢᱚᱭ ᱵᱷᱟᱥᱟ ᱟᱫᱷᱟᱨᱤᱛ ᱛᱮᱜᱮ ᱨᱟᱡᱽ ᱫᱚ ᱛᱮᱭᱟᱨ ᱞᱮᱱᱟ᱾ ᱡᱟᱦᱟᱸ ᱨᱮ ᱵᱟᱝᱞᱟ ᱠᱟᱱᱟ ᱠᱚ, ᱵᱟᱝᱜᱟᱞ ᱦᱩᱭᱱᱟ, ᱩᱲᱤᱭᱟ ᱠᱟᱱᱟ, ᱩᱲᱤᱭᱟ ᱩᱲᱤᱥᱥᱟ ᱦᱩᱭᱱᱟ, ᱦᱮᱸ, ᱯᱟᱧᱡᱟᱵᱽ ᱮᱱᱟ, ᱯᱟᱧᱡᱟᱵᱤ ᱦᱩᱭᱱᱟ᱾ ᱞᱮᱠᱤᱱ ᱡᱷᱟᱲᱠᱷᱚᱸᱰ ᱢᱟ ᱩᱱ ᱥᱚᱢᱚᱭ ᱵᱤᱦᱟᱨ ᱨᱮ, ᱵᱤᱦᱟᱨ ᱧᱩᱛᱩᱢ ᱛᱮ ᱦᱩᱭᱱᱟ, ᱪᱟᱞᱟᱣ ᱮᱱᱟ᱾ ᱚᱱᱟ ᱪᱤᱠᱟᱹ ᱛᱮᱦᱮᱧ ᱚᱱᱟ ᱡᱷᱟᱲᱠᱷᱚᱸᱰ ᱨᱮ ᱡᱟᱦᱟᱸ ᱱᱤᱛᱚᱜ 24 ᱡᱮᱞᱟ ᱢᱮᱱᱟᱜᱼᱟ, 24 ᱡᱮᱞᱟ ᱵᱷᱤᱛᱤᱨ ᱨᱮ 24 ᱜᱚᱴᱮᱡ ᱵᱷᱟᱥᱟ ᱢᱮᱱᱟᱜᱼᱟ᱾ 24 ᱜᱚᱴᱮᱡ ᱵᱷᱟᱥᱟ ᱦᱮᱱᱟᱜᱼᱟ᱾ ᱚᱱᱟᱨᱮ ᱢᱤᱫᱴᱤᱡ ᱜᱮ ᱫᱤᱠᱠᱟᱛ ᱦᱩᱭᱩᱜ ᱠᱟᱱᱟ, ᱚᱱᱟ ᱨᱮᱭᱟᱜ ᱱᱤᱭᱚᱢ ᱠᱟᱱᱟ ᱡᱟᱦᱟᱸ ᱨᱟᱡᱽ ᱨᱮ ᱢᱮᱡᱚᱨᱤᱴᱤ ᱵᱷᱟᱥᱟ, ᱚᱱᱟ ᱩᱱᱤᱭᱟᱜ ᱜᱮ ᱨᱟᱡᱽ ᱵᱷᱟᱥᱟ ᱫᱚ ᱦᱩᱭᱩᱜᱼᱟ᱾ ᱢᱮᱱᱠᱷᱟᱱ ᱱᱚᱰᱮ ᱢᱤᱫᱴᱤᱡ ᱚᱱᱟ ᱫᱤᱠᱠᱟᱛ ᱦᱮᱱᱟᱜᱼᱟ᱾ ᱧᱮᱞ ᱟᱨ ᱥᱟᱱᱛᱟᱞ ᱢᱟ ᱡᱚᱛᱚ ᱠᱷᱚᱱ ᱡᱟᱹᱥᱛᱤ ᱢᱟ, ᱴᱨᱟᱭᱵᱟᱞ ᱨᱮ, ᱟᱹᱫᱤᱵᱟᱹᱥᱤ ᱨᱮᱢᱟ ᱡᱚᱛᱚ ᱠᱷᱚᱱ ᱡᱟᱹᱥᱛᱤ ᱥᱟᱱᱛᱟᱞ ᱜᱮ ᱢᱮᱱᱟᱜ ᱵᱚᱱᱟ᱾ ᱥᱟᱱᱛᱟᱞ ᱢᱮᱱᱟᱜ ᱵᱚᱱᱟ, ᱞᱮᱠᱤᱱ ᱟᱵᱚ ᱪᱷᱤᱴ ᱯᱷᱩᱴ ᱦᱮᱱᱟᱜ ᱵᱚᱱᱟ ᱥᱮ, ᱦᱟᱸᱰᱮ ᱥᱟᱱᱛᱟᱞ ᱯᱟᱨᱜᱟᱱᱟ ᱦᱮᱱᱟᱜ ᱵᱚᱱᱟ, ᱟᱨ ᱱᱚᱰᱮ ᱠᱚᱞᱦᱟᱱ ᱨᱮ ᱦᱮᱱᱟᱜ ᱵᱚᱱᱟ᱾ ᱛᱟᱞᱟ ᱠᱚᱨᱮ ᱚᱠᱟ ᱦᱚᱸ ᱵᱟᱹᱱᱩᱜ ᱵᱚᱱᱟ᱾ ᱪᱚᱞᱚ᱾ ᱠᱟᱹᱴᱤᱡ ᱚᱱᱟ ᱤᱭᱟᱹ ᱦᱩᱭᱩᱜ ᱠᱟᱱᱟ᱾ ᱪᱚᱞᱚ, ᱟᱭᱢᱟ ᱥᱟᱨᱦᱟᱣ᱾ ᱟᱨ ᱤᱧᱟᱹᱜ ᱱᱚᱣᱟ ᱜᱮ ᱠᱩᱠᱞᱤ ᱟᱢ ᱥᱚᱸᱜᱮ ᱛᱟᱦᱮᱸ ᱠᱟᱱᱟ ᱡᱮ ᱛᱤᱱᱟᱹᱜ ᱩᱥᱟᱹᱨᱟ ᱟᱢ ᱥᱠᱩᱞ ᱨᱮ ᱜᱤᱫᱽᱨᱟᱹ ᱠᱚ ᱜᱚᱜᱚ ᱟᱲᱟᱝ ᱛᱮ ᱯᱟᱲᱦᱟᱣ ᱠᱚ ᱪᱮᱫᱟ᱾ ᱟᱨ